ᱞᱟᱜᱟᱣᱮᱱᱟ, ᱢᱚᱱᱮ ᱫᱚ ᱞᱟᱜᱟᱣᱮᱱᱟ᱾ कैसा था लिरिक्स, पता है आपको? ᱢᱩᱞᱩᱡ ᱢᱩᱞᱩᱡ ᱱᱟᱥᱮ ᱞᱟᱸᱫᱟ ᱧᱮᱞᱛᱮ, ᱟᱢᱟᱜ ᱠᱟᱥᱚ ᱵᱟᱸᱫᱮ ᱪᱮᱢᱮᱠ ᱛᱟᱲᱟᱢ ᱞᱚᱵᱚᱛᱮ, ᱞᱟᱜᱟᱣᱮᱱᱟ ᱢᱚᱱᱮ ᱫᱚ ᱞᱟᱜᱟᱣᱮᱱᱟ, ᱞᱟᱜᱟᱣᱮᱱᱟ, ᱞᱟᱜᱟᱣᱮᱱᱟ ᱢᱚᱱᱮ ᱫᱚ ᱞᱟᱜᱟᱣᱮᱱᱟ, ᱞᱟᱜᱟᱣᱮᱱᱟ, ᱞᱟᱜᱟᱣᱮᱱᱟ ᱢᱚᱱᱮ᱾ ᱮᱠᱪᱩᱭᱮᱞᱤ ᱨᱮ ᱡᱟᱦᱟᱸ ᱴᱷᱮᱱ ᱫᱷᱚᱨᱚ, ᱡᱟᱦᱟᱸ ᱥᱴᱮᱴ ᱡᱟᱦᱟᱸ ᱡᱟᱭᱜᱟ ᱨᱮᱜᱮ, ᱡᱟᱦᱟᱸ ᱟᱯᱮ ᱦᱚᱸ ᱯᱟᱞᱮ ᱡᱟᱦᱟᱸ ᱡᱟᱭᱜᱟ ᱨᱮᱯᱮ 10-15 ᱫᱤᱱ ᱭᱟ ᱡᱟᱹᱥᱛᱤ ᱫᱤᱱ ᱫᱷᱟᱹᱵᱤᱡ ᱯᱮ ᱛᱟᱦᱮᱱᱟ, ᱢᱤᱫᱴᱟᱝ ᱵᱚᱱᱰᱤᱝ ᱢᱮᱱᱟᱜᱼᱟ, ᱡᱟᱦᱟᱸ ᱞᱮᱠᱟ ᱤᱧ ᱥᱟᱞᱟᱜ ᱛᱮ ᱱᱚᱣᱟ ᱥᱚᱯᱟ ᱵᱚᱱᱰᱤᱝ ᱢᱮᱱᱟᱜᱼᱟ᱾ ᱛᱚ ᱚᱱᱟ ᱵᱟᱹᱜᱤ ᱠᱟᱛᱮ ᱥᱮᱱᱚᱜ ᱢᱚᱱᱮ ᱵᱟᱭ ᱦᱩᱭᱩᱜᱼᱟ, ᱵᱟᱴ ᱥᱮᱱ ᱦᱩᱭᱟᱹᱧ ᱠᱟᱱᱟ, ᱪᱮᱫᱟᱜ ᱥᱮ ᱱᱤᱡᱮᱨ ᱚᱲᱟᱜ ᱥᱮᱱᱚᱜ ᱨᱮᱭᱟᱜ ᱮᱠᱥᱟᱭᱤᱴᱢᱮᱱᱴ ᱦᱚᱸ ᱵᱷᱮᱜᱟᱨ ᱜᱮ ᱛᱟᱦᱮᱸ ᱠᱚᱜᱼᱟ᱾ ᱟᱨ ᱛᱮᱦᱮᱧ ᱤᱧ ᱥᱮᱱᱚᱜ ᱠᱟᱱᱟ ᱱᱤᱡᱮᱨ ᱦᱳᱢ ᱴᱟᱣᱩᱱ, ᱢᱚᱛᱞᱚᱵ ᱟᱹᱛᱩ ᱫᱤᱥᱚᱢ, ᱚᱲᱟᱜ ᱢᱟ ᱵᱟᱝᱟ, ᱵᱟᱴ ᱵᱟᱨᱤᱯᱟᱫᱟ ᱨᱤᱧ ᱥᱮᱱᱚᱜ ᱠᱟᱱᱟ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ, ᱢᱩᱪᱟᱹᱫ ᱫᱷᱟᱹᱵᱤᱡ ᱧᱮᱞ ᱯᱮ, ᱪᱮᱫᱟᱜ ᱥᱮ ᱚᱲᱟᱜ ᱛᱮᱵᱚᱱ ᱨᱩᱣᱟᱹᱲ ᱠᱟᱱᱟ᱾ ᱪᱚᱞᱚ ᱵᱷᱤᱰᱤᱭᱳ ᱵᱚᱱ ᱮᱦᱚᱵ ᱞᱮᱜᱮ᱾ ᱢᱟᱱᱮ ᱱᱚᱨᱛᱷ ᱤᱥᱴ ᱨᱮᱱ ᱠᱩᱲᱤ ᱟᱨ ᱱᱚᱨᱛᱷ ᱤᱥᱴ ᱨᱮᱭᱟᱜ ᱫᱟᱜ ᱪᱮᱛᱟᱱ ᱨᱮᱫᱚ ᱛᱤᱥ ᱦᱚᱸ ᱟᱞᱚᱢ ᱯᱟᱹᱛᱭᱟᱹᱣᱟ᱾ ᱡᱟᱦᱟᱸ ᱛᱤᱱ ᱡᱚᱠᱷᱟᱡ ᱜᱮ ᱫᱟᱜᱟ, ᱱᱤᱛᱚᱝ ᱜᱮ ᱥᱮᱛᱟᱜ ᱮᱱᱟ, ᱱᱤᱛᱚᱝ ᱜᱮ ᱫᱟᱜ ᱠᱮᱜᱼᱟ, ᱱᱤᱛᱚᱝ ᱜᱮ ᱟᱨᱦᱚᱸ ᱱᱟᱜ ᱥᱤᱛᱩᱝ ᱟ ᱱᱟᱜ, ᱪᱤᱠᱟᱹᱭᱟ? ᱚᱰᱚᱠᱚᱜ ᱠᱟᱱᱟ ᱞᱟᱞᱮ ᱟᱨ ᱫᱟᱜ ᱜᱮᱭᱟ᱾ ᱛᱚ 7:40 ᱨᱮ ᱛᱤᱧ ᱯᱷᱞᱟᱭᱤᱴ ᱢᱮᱱᱟᱜᱼᱟ᱾ ᱛᱚ ᱱᱤᱛᱚᱝ ᱦᱩᱭᱩᱜ ᱠᱟᱱᱟ 6, ᱢᱚᱛᱞᱚᱵ 7:40 ᱨᱮ ᱯᱷᱞᱟᱭᱤᱴ ᱢᱮᱱᱟᱜᱼᱟ᱾ ᱛᱚ ᱟᱫᱷᱟ ᱜᱷᱚᱱᱴᱟ ᱜᱟᱱ ᱥᱮᱱᱚᱜ ᱞᱟᱜᱟᱜᱼᱟ, ᱛᱚ ᱵᱚᱛᱚᱨ ᱵᱟᱹᱱᱩᱜᱼᱟ᱾ ᱪᱚᱞᱚ᱾ Dear guest, flight AI 728 from Guwahati shall be boarding from gate 9. Boarding gate closes 25 minutes prior to departure. Correct time है। अच्छा। Correct time है। ᱟᱹᱰᱤ ᱫᱷᱟᱣ ᱱᱚᱝᱠᱟ ᱢᱟᱲᱟᱝ ᱫᱷᱟᱣ ᱜᱩᱣᱟᱦᱟᱴᱤ ᱨᱮᱜᱮ ᱯᱷᱞᱟᱭᱤᱴ ᱛᱤᱧ ᱰᱤᱞᱮ ᱞᱮᱱᱟ, ᱢᱟᱱᱮ ᱢᱮᱥᱮᱡᱽ ᱠᱟᱛᱮ ᱠᱚ ᱞᱟᱹᱭ ᱛᱟᱦᱮᱸᱫ ᱠᱤ ᱱᱤᱱᱟᱹᱜ ᱵᱟᱡᱮ, ᱱᱤᱱᱟᱹᱜ ᱜᱷᱚᱱᱴᱟ ᱰᱤᱞᱮ ᱢᱮᱱᱟᱜᱼᱟ᱾ ᱮᱱᱠᱷᱟᱱ ᱤᱧ ᱴᱟᱴᱠᱟ ᱜᱮ ᱢᱮᱥᱮᱡᱽ ᱤᱧ ᱯᱟᱲᱦᱟᱣ ᱜᱚᱫ ᱠᱮᱫᱟ, 9 ᱵᱟᱡᱮ ᱯᱟᱞᱮ, ᱢᱟᱱᱮ 9 ᱵᱟᱡᱮ ᱯᱟᱞᱮ ᱵᱳᱨᱰᱤᱝ ᱥᱴᱟᱨᱴᱚᱜᱼᱟ᱾ ᱟᱫᱚ ᱛᱟᱨᱯᱚᱨᱮ ᱱᱩᱭ ᱢᱮᱱᱟ ᱯᱟᱪᱮᱫ ᱤᱧᱟᱹᱜ ᱢᱮᱫ ᱢᱟᱱᱮ ᱫᱷᱳᱠᱟᱭ ᱡᱚᱢᱮᱜᱼᱟ, ᱟᱢ ᱯᱟᱲᱦᱟᱣ ᱢᱮ᱾ ᱟᱡ ᱯᱟᱲᱦᱟᱣ ᱠᱮᱜᱼᱟ, ᱵᱟᱝᱟ, 9 ᱵᱟᱡᱮ, 9 ᱱᱚᱢᱵᱚᱨ ᱜᱮᱴ ᱠᱷᱚᱱ ᱵᱳᱨᱰᱤᱝᱚᱜᱼᱟ ᱯᱷᱞᱟᱭᱤᱴ᱾ ᱛᱚ ᱪᱚᱞᱚ, ᱵᱟᱝᱠᱷᱟᱱ ᱟᱞᱮ ᱢᱟ ᱱᱚᱣᱟ ᱯᱞᱟᱱ ᱠᱚ ᱛᱟᱦᱮᱱ, ᱢᱟᱱᱮ ᱪᱚᱞᱚ ᱚᱠᱟ ᱥᱮᱫ ᱵᱚᱱ ᱥᱮᱱᱚᱜᱼᱟ, ᱫᱟᱬᱟᱱ ᱵᱚᱱ ᱥᱮᱱᱚᱜᱼᱟ ᱢᱮᱱᱮ᱾ ᱥᱳ ᱯᱷᱟᱭᱱᱟᱞᱤ ᱮᱭᱟᱨᱯᱳᱨᱴ ᱤᱧ ᱥᱮᱴᱮᱨ ᱟᱠᱟᱱᱟ᱾ ᱱᱚᱣᱟ ᱵᱮᱜᱽ ᱟᱹᱰᱤ ᱫᱤᱱ ᱯᱚᱨᱮᱧ ᱨᱟᱠᱟᱵᱮᱜᱼᱟ ᱛᱤᱧ, ᱛᱚ ᱟᱹᱰᱤ ᱨᱟᱣᱟᱞ ᱨᱟᱣᱟᱞ ᱫᱷᱟᱨᱟᱧ ᱵᱩᱡᱷᱟᱹᱣᱮᱜᱼᱟ᱾ ᱟᱨ ᱱᱚᱣᱟ ᱟᱨ ᱢᱤᱫᱴᱟᱝ ᱵᱮᱜᱽ ᱛᱤᱧ, ᱵᱮᱜᱽ ᱟᱨ ᱵᱮᱜᱽ ᱜᱮ᱾ ᱥᱳ ᱟᱹᱲᱤᱥ ᱠᱚᱜ ᱢᱮ, ᱢᱚᱛᱞᱚᱵ नाराज होना, इतना दिन तंग किया। नहीं, नहीं, नहीं। Thank you, आए आप, हम लोग को भी अच्छा लगा। ओके, ओके, चलो, बाय बाय। हाँ, तुम लोग आइएगा, हम लोग नहीं आएगा। ᱱᱩᱠᱤᱱ ᱤᱧ ᱤᱱᱵᱷᱟᱭᱤᱴ ᱟᱠᱟᱫ ᱠᱤᱱᱟ, ᱵᱟᱹᱭᱥᱟᱹᱠᱷ ᱠᱩᱱᱟᱹᱢᱤ ᱨᱮᱠᱤᱱ ᱦᱤᱡᱩᱜᱼᱟ, ᱦᱤᱡᱩᱜ ᱠᱟᱱᱟ ᱪᱮ ᱠᱤᱱ ᱵᱟᱝᱟ? ᱟᱨ ᱪᱮᱫ ᱮᱢ ᱞᱟᱹᱭᱟ? ᱟᱪᱪᱷᱟ, ᱴᱷᱤᱠ ᱜᱮᱭᱟ᱾ ᱟᱨ ᱟᱢᱮᱢ ᱦᱮᱡ ᱮᱱᱟ, ᱟᱹᱞᱤᱧ ᱦᱚᱸᱞᱤᱧ ᱪᱟᱞᱟᱜᱼᱟ, ᱚᱱᱠᱟ ᱜᱮᱵᱚᱱ ᱫᱟᱬᱟᱭᱟ ᱢᱤᱫ ᱛᱮ ᱟᱨᱦᱚᱸ᱾ ᱦᱮᱸ᱾ ᱛᱟᱭᱚᱢ ᱫᱟᱨᱟᱢ᱾ ᱟᱨ ᱦᱮᱡ ᱞᱮᱱᱠᱷᱟᱡ ᱜᱩᱣᱟᱦᱟᱴᱤ ᱵᱷᱤᱡᱤᱴ ᱢᱮ᱾ ᱜᱩᱣᱟᱦᱟᱴᱤ ᱨᱮ ᱟᱢ ᱵᱟᱠᱷᱨᱟ ᱪᱟᱹᱵᱤ ᱵᱟᱨᱦᱮ ᱨᱮ ᱢᱤᱫᱴᱮᱡ ᱛᱟᱦᱮᱸᱱᱟ᱾ ᱡᱟᱦᱟᱸ ᱛᱤ ᱨᱮᱜᱮᱢ ᱦᱮᱡ ᱫᱟᱲᱮᱭᱟᱜᱼᱟ᱾ ᱳ ᱱᱟᱦᱤ, ᱚᱱᱟ ᱫᱚ ᱵᱟᱝᱟ, 5 ᱛᱟᱹᱨᱤᱠᱷ ᱦᱤᱡᱩᱜ ᱵᱤᱱ᱾ ᱪᱚᱞᱚ, thank you so much. Okay, bye bye, bye bye. Flight late ᱜᱮᱭᱟ, ᱵᱟᱝᱠᱷᱟᱱ ᱜᱟᱞᱢᱟᱨᱟᱣ ᱧᱚᱜ ᱜᱮᱭᱟ᱾ ᱛᱚ ᱪᱮᱫ ᱦᱚᱸ ᱵᱟᱝ ᱠᱟᱱᱟ᱾ ᱪᱚᱞᱚ, ᱵᱮᱥ ᱢᱚᱡᱽ ᱛᱮ ᱥᱮᱱᱚᱜ ᱵᱤᱱ, ᱦᱮᱸ? ᱥᱮᱱᱚᱜ ᱡᱚᱠᱷᱟᱜ ᱱᱩᱭ ᱵᱟᱠᱷᱮᱬ ᱵᱟᱠᱷᱮᱬ ᱛᱮ ᱥᱮᱱᱚᱜ ᱠᱟᱱ ᱛᱟᱦᱮᱱᱟ᱾ ᱢᱮᱱ ᱮᱫᱟᱭ, ᱟᱹᱞᱤᱧᱟᱜ ᱞᱤᱥᱴ ᱨᱮᱫᱚ ᱱᱩᱭᱟᱜ ᱯᱷᱞᱟᱭᱤᱴ ᱢᱤᱥ ᱨᱮᱭᱟᱜ ᱚᱱᱟ ᱡᱟᱦᱟᱸ ᱴᱮᱜᱽ ᱟᱞᱚ ᱞᱟᱜᱟᱜ ᱢᱟ, ᱢᱟᱱᱮ ᱟᱹᱞᱤᱧ ᱠᱷᱟᱹᱛᱤᱨ ᱫᱚ᱾ ᱵᱟᱴ ᱯᱷᱟᱭᱱᱟᱞᱤ ᱞᱟᱜᱟᱣ ᱟᱠᱟᱱᱟ᱾ ᱛᱤᱱᱟᱹᱜ ᱠᱩᱥᱤᱢ ᱵᱩᱡᱷᱟᱹᱣᱮᱫᱼᱟ? ᱠᱩᱥᱤ ᱪᱮᱫ ᱵᱟᱝ ᱠᱩᱥᱤᱢ ᱵᱩᱡᱷᱟᱹᱣᱟ, ᱛᱚ ᱞᱚᱥ ᱩᱯᱚᱨ ᱞᱚᱥ ᱪᱟᱞᱟᱜ ᱠᱟᱱᱟ᱾ ᱛᱟᱭ ᱤᱧ ᱥᱮᱱ ᱞᱮᱱᱟᱹᱧ, ᱮᱭᱟᱨ ᱤᱱᱰᱤᱭᱟ ᱥᱟᱞᱟᱜ ᱪᱮᱫ ᱫᱩᱥᱢᱟᱱᱤ ᱢᱮᱱᱟᱜ ᱵᱟᱹᱧ ᱵᱟᱲᱟᱭᱟ᱾ ᱞᱟᱥᱴ ᱴᱟᱭᱤᱢ ᱦᱚᱸ ᱜᱩᱣᱟᱦᱟᱴᱤ ᱠᱷᱚᱱ ᱤᱵᱷᱤᱱᱤᱝ ᱯᱷᱞᱟᱭᱤᱴ, ᱨᱟᱛ 9 ᱵᱟᱡᱮ ᱯᱷᱞᱟᱭᱤᱴ ᱛᱟᱦᱮᱸ ᱞᱮᱱᱟ᱾ ᱩᱱ ᱡᱚᱠᱷᱟᱜ ᱦᱚᱸ ᱛᱤᱱᱟᱹᱜ 50 ᱢᱤᱱᱤᱴ, ᱢᱚᱛᱞᱚᱵ ᱤᱧ 5 ᱭᱟ 10 ᱢᱤᱱᱤᱴ ᱞᱮᱴ ᱤᱧ ᱛᱟᱦᱮᱸ ᱞᱮᱱᱟ, ᱵᱳᱨᱰᱤᱝ ᱯᱟᱥ ᱵᱟᱠᱚ ᱮᱢᱟᱫ ᱛᱤᱧᱟ᱾ ᱱᱤᱭᱟᱹ ᱫᱷᱟᱣ ᱦᱚᱸ 3 ᱢᱤᱱᱤᱴ ᱞᱮᱴ ᱤᱧ ᱛᱟᱦᱮᱸ ᱞᱮᱱᱟ, ᱠᱟᱣᱩᱱᱴᱟᱨ ᱠᱞᱳᱡᱽ ᱦᱳ ᱜᱮᱭᱟ ᱢᱮᱱᱮᱫᱼᱟ ᱠᱚ᱾ ᱛᱚ ᱪᱮᱫ ᱮᱢ ᱪᱤᱠᱟᱹᱭᱟ? ᱤᱧ ᱮᱭᱟᱨ ᱤᱱᱰᱤᱭᱟ ᱫᱚ ᱱᱤᱭᱟᱹ ᱯᱚᱨᱮ ᱫᱚ ᱴᱷᱤᱠᱟᱹ ᱧᱟᱢ ᱠᱮᱫ ᱡᱮ ᱮᱭᱟᱨ ᱤᱱᱰᱤᱭᱟ ᱵᱤᱡᱽᱱᱮᱥ ᱪᱮᱫᱟᱜ ᱰᱟᱣᱩᱱ ᱥᱮᱱᱚᱜ ᱠᱟᱱᱟ᱾ ᱟᱨ ᱮᱭᱟᱨ ᱤᱱᱰᱤᱭᱟ ᱥᱟᱶᱛᱮ ᱫᱚ ᱵᱟᱹᱧ ᱴᱨᱟᱵᱷᱮᱞᱟ ᱤᱧ ᱫᱚ᱾ ᱟᱨ ᱤᱧᱟᱹᱜ ᱦᱚᱸ ᱢᱤᱥᱴᱮᱠ ᱢᱮᱱᱟᱜ ᱜᱮᱭᱟ, ᱵᱟᱴ ᱮᱱᱛᱮ ᱨᱮᱦᱚᱸ ᱟᱠᱚ ᱠᱚ ᱴᱨᱟᱭ ᱠᱮᱫ ᱠᱷᱟᱱ ᱵᱳᱨᱰᱤᱝ ᱯᱟᱥ ᱦᱩᱱᱟᱹᱝ ᱠᱚ ᱮᱢᱟᱫ ᱛᱤᱧᱟ᱾ ᱪᱚᱞᱚ, ᱚᱱᱟ ᱠᱷᱟᱹᱛᱤᱨ ᱯᱩᱨᱤᱧ ᱡᱚᱢᱮᱜᱼᱟ ᱫᱩᱠ ᱛᱮ᱾ ᱪᱚᱞᱚ᱾ ᱮᱠᱪᱩᱭᱮᱞ ᱨᱮ ᱯᱷᱟᱭᱱᱟᱞᱤ ᱵᱳᱨᱰᱤᱝ ᱯᱟᱥ ᱤᱧ ᱟᱹᱜᱩ ᱠᱮᱜᱼᱟ᱾ ᱟᱨ ᱱᱚᱣᱟ ᱡᱟᱦᱟᱸ ᱛᱤᱧ ᱴᱮᱱᱴ ᱢᱮᱱᱟᱜᱼᱟ, ᱟᱨ ᱱᱚᱣᱟ ᱢᱤᱫᱴᱟᱝ ᱵᱮᱜᱽ ᱛᱤᱧ, ᱱᱚᱣᱟ ᱫᱚ ᱛᱤ ᱛᱮᱱᱟᱜ ᱤᱫᱤᱭᱮᱜᱼᱟ ᱠᱮᱵᱤᱱ ᱵᱮᱜᱽ ᱛᱮ, ᱪᱮᱫᱟᱜ ᱥᱮ ᱦᱟᱱᱟ ᱵᱮᱜᱽ ᱨᱮᱭᱟᱜ ᱣᱮᱴ ᱟᱹᱰᱤ ᱜᱟᱱ ᱡᱟᱹᱥᱛᱤ ᱞᱮᱱᱟ, ᱛᱚ 1000 ᱴᱟᱠᱟ ᱮᱠᱥᱴᱨᱟ ᱠᱚ ᱠᱚᱭᱤᱧ ᱠᱟᱱ ᱛᱟᱦᱮᱸᱫ, 1200 ᱴᱟᱠᱟ᱾ ᱛᱚ ᱢᱮᱛᱟᱫ ᱠᱚᱣᱟᱧ, ᱵᱟᱝᱟ, ᱱᱚᱣᱟ ᱫᱚ ᱡᱚᱛᱚ ᱛᱤ ᱛᱤᱧ ᱤᱫᱤᱭᱟ, ᱪᱮᱫᱟᱜ ᱥᱮ ᱥᱮᱛᱟᱜ ᱠᱷᱚᱱ ᱚᱞᱨᱮᱰᱤ ᱟᱹᱰᱤ ᱜᱟᱱ ᱞᱚᱥ ᱟᱠᱟᱱᱟ᱾ ᱟᱨ ᱤᱧ ᱦᱟᱸᱜ ᱱᱤᱛᱚᱝ ᱱᱚᱰᱮ ᱵᱟᱡᱟᱜ ᱠᱟᱱᱟ ᱛᱤᱱᱟᱹᱜ? 11, ᱛᱚ 12, 1, 2.5 ᱜᱷᱚᱱᱴᱟ ᱨᱮᱭᱟᱜ ᱯᱷᱞᱟᱭᱤᱴ ᱢᱮᱱᱟᱜᱼᱟ, ᱚᱱᱟ ᱵᱷᱤᱛᱤᱨ ᱨᱮ ᱢᱤᱫᱴᱮᱱ ᱥᱴᱚᱯᱮᱡᱽ ᱦᱚᱸ ᱢᱮᱱᱟᱜᱼᱟ ᱟᱥᱟᱢ ᱵᱷᱤᱛᱤᱨ ᱨᱮᱜᱮ᱾ ᱛᱚ ᱪᱚᱞᱚ ᱵᱚᱱ ᱠᱳᱞᱠᱟᱛᱟ ᱵᱚᱱ ᱥᱮᱴᱮᱨ ᱞᱮᱱ ᱜᱮ, ᱛᱮᱦᱮᱧ ᱢᱟ ᱥᱟᱱᱰᱮ ᱠᱟᱱᱟ᱾ ᱛᱚ ᱥᱮᱴᱮᱨ ᱠᱟᱛᱮ ᱜᱮ ᱱᱟᱦᱟᱜ ᱤᱧ ᱜᱟᱞᱢᱟᱨᱟᱣ ᱠᱟᱱᱟ, ᱫᱮᱞᱟ ᱢᱟ᱾ ᱯᱷᱞᱟᱭᱤᱴ ᱨᱮ ᱫᱩᱲᱩᱵ ᱞᱮᱱᱟᱹᱧ, ᱛᱟᱨᱯᱚᱨᱮ ᱴᱮᱠ ᱚᱯᱷ ᱦᱚᱸ ᱴᱮᱠ ᱚᱯᱷ ᱞᱮᱱᱟ᱾ ᱢᱤᱫᱴᱟᱝ ᱥᱴᱚᱯᱮᱡᱽ ᱢᱮᱱᱟᱜᱼᱟ ᱟᱥᱟᱢ ᱵᱷᱤᱛᱤᱨ ᱨᱮᱜᱮ, ᱚᱠᱟ ᱪᱮᱫ ᱡᱟᱭᱜᱟ ᱠᱟᱱᱟ ᱦᱤᱲᱤᱧ ᱠᱮᱜᱼᱟᱹᱧ᱾ ᱟᱨ ᱛᱮᱦᱮᱧ ᱢᱳᱥᱚᱢ ᱩᱱᱟᱹᱜ ᱠᱷᱟᱨᱟᱯ ᱢᱮᱱᱟᱜᱼᱟ, ᱵᱟᱦᱨᱮ ᱨᱮ ᱩᱱᱟᱹᱜ ᱮ ᱫᱟᱜᱮᱜᱼᱟ, ᱢᱚᱛᱞᱚᱵ ᱞᱮᱱᱰᱤᱝ ᱠᱚ ᱟᱨ ᱢᱚᱛᱞᱚᱵ ᱛᱮᱦᱮᱧ ᱫᱚ ᱟᱹᱰᱤ ᱥᱤᱨᱤᱭᱟᱥᱞᱤ ᱵᱚᱛᱚᱨᱤᱧ ᱵᱩᱡᱷᱟᱹᱣᱟ, ᱪᱮᱫᱟᱜ ᱥᱮ ᱢᱟᱱᱮ ᱩᱱᱟᱹᱜ ᱰᱮᱧᱡᱟᱨᱟᱥ ᱯᱷᱤᱞ ᱛᱤᱥ ᱦᱚᱸ ᱵᱟᱭ ᱦᱮᱡ ᱟᱠᱟᱫᱤᱧᱟ ᱯᱷᱞᱟᱭᱤᱴ ᱨᱮ, ᱪᱮᱫᱟᱜ ᱥᱮ ᱵᱟᱦᱨᱮ ᱨᱮ ᱪᱮᱫ ᱦᱚᱸ ᱵᱟᱭ ᱧᱮᱞᱚᱜ ᱠᱟᱱᱟ, ᱯᱩᱨᱟᱹ ᱪᱮᱛᱟᱱ ᱨᱮ ᱥᱮᱨᱢᱟ ᱨᱮ ᱢᱟᱱᱮ ᱫᱟᱜᱮᱜᱼᱟ ᱟᱹᱰᱤ ᱯᱚᱦᱚᱸ ᱟᱨ ᱯᱩᱨᱟᱹ ᱠᱩᱦᱲᱤ ᱟᱠᱟᱫᱼᱟᱭ᱾ ᱛᱚ ᱯᱷᱟᱭᱱᱟᱞᱤ ᱱᱟᱦᱟᱜ ᱛᱤᱱ ᱡᱚᱠᱷᱚᱱ ᱠᱳᱞᱠᱟᱛᱟᱧ ᱥᱮᱴᱮᱨᱚᱜ ᱠᱟᱱᱟ, ᱫᱮᱱ ᱱᱟᱦᱟᱜ ᱥᱮᱯᱷᱞᱤ ᱞᱮᱱᱰᱤᱝ ᱞᱮᱱ ᱜᱮ, ᱛᱟᱨᱯᱚᱨᱮ ᱱᱟᱦᱟᱜ ᱢᱚᱱᱮ ᱨᱮ ᱥᱟᱱᱛᱤ ᱦᱤᱡᱩᱜᱼᱟ᱾ ᱦᱮᱡ ᱠᱟᱛᱮ, ᱛᱮᱦᱮᱧ ᱢᱟ ᱱᱟᱦᱟᱜ ᱵᱷᱤᱡᱟ ᱚᱯᱷᱤᱥ ᱢᱟ ᱵᱚᱱᱫᱚ ᱜᱮ ᱛᱟᱦᱮᱸ ᱞᱮᱱᱟ, ᱥᱟᱱᱰᱮ ᱛᱟᱦᱮᱸ ᱞᱮᱱᱟ, ᱵᱷᱤᱡᱟ ᱠᱟᱹᱢᱤ ᱠᱚ ᱠᱟᱹᱴᱤᱡ ᱛᱤᱧ ᱛᱟᱦᱮᱸ ᱞᱮᱱᱟ, ᱵᱟᱴ ᱵᱷᱤᱡᱟ ᱢᱟ ᱥᱟᱱᱰᱮ ᱚᱯᱷᱤᱥ, ᱢᱟᱱᱮ ᱯᱟᱥᱯᱳᱨᱴ ᱛᱤᱧ ᱦᱮᱡ ᱟᱠᱟᱱᱟ ᱵᱟᱝᱞᱟᱫᱮᱥ ᱨᱮᱭᱟᱜ ᱵᱷᱤᱡᱟ, ᱵᱟᱴ ᱵᱟᱹᱧ ᱟᱹᱜᱩ ᱫᱟᱲᱮᱭᱟᱫᱟ ᱛᱮᱦᱮᱧ᱾ ᱛᱚ ᱛᱮᱦᱮᱧ ᱫᱚ ᱦᱮᱡ ᱠᱟᱛᱮ ᱯᱩᱨᱟᱹ ᱨᱮᱥᱴ ᱤᱧ ᱤᱫᱤᱭᱮᱫ ᱛᱟᱦᱮᱸᱫ᱾ ᱤᱧ ᱥᱮᱴᱮᱨ ᱞᱮᱱᱟᱹᱧ ᱛᱤᱱᱟᱹᱜ, 1-2 ᱵᱟᱡᱮ ᱞᱮᱠᱟ ᱥᱮᱴᱮᱨ ᱞᱮᱱᱟᱹᱧ ᱱᱚᱰᱮ ᱨᱩᱢ ᱨᱮ᱾ ᱟᱨ ᱛᱮᱦᱮᱧ ᱠᱟᱹᱴᱤᱡ ᱤᱧ ᱩᱭᱦᱟᱹᱨ ᱠᱮᱜᱼᱟ ᱠᱤ ᱤᱧᱟᱹᱜ ᱡᱟᱦᱟᱸ ᱡᱚᱵ ᱮᱫ ᱛᱟᱦᱮᱱᱤᱧ ᱢᱟᱲᱟᱝ, ᱯᱮ ᱵᱟᱲᱟᱭ ᱛᱟᱦᱮᱱ ᱤᱧᱟᱹᱜ ᱠᱳᱢᱯᱟᱱᱤ ᱱᱚᱰᱮ ᱜᱮ ᱢᱮᱱᱟᱜᱼᱟ, ᱱᱚᱰᱮ ᱥᱩᱨ ᱨᱮᱜᱮ, ᱱᱤᱭᱩ ᱴᱟᱣᱩᱱ ᱵᱷᱤᱛᱤᱨ ᱨᱮ᱾ ᱛᱚ ᱚᱱᱟ ᱠᱳᱢᱯᱟᱱᱤ ᱞᱟᱥᱴ ᱛᱤᱱᱟᱹᱜ ᱢᱟᱱᱛᱷ ᱦᱩᱭᱮᱱᱟ, ᱯᱟᱞᱮᱫ 1.5, 1 ᱤᱭᱟᱨ ᱜᱟᱱ ᱦᱩᱭᱮᱱᱟ ᱡᱚᱵ ᱤᱧ ᱵᱟᱹᱜᱤ ᱟᱠᱟᱫᱼᱟ᱾ ᱛᱚ ᱚᱸᱰᱮ ᱠᱟᱹᱴᱤᱡ ᱤᱧ ᱥᱮᱱᱚᱜ ᱞᱟᱹᱜᱤᱫ, ᱡᱚᱛᱚ ᱡᱟᱦᱟᱸ ᱵᱚᱥ ᱟᱨ ᱥᱩᱯᱟᱨᱵᱷᱟᱭᱡᱟᱨ ᱱᱤᱛᱚᱜ ᱚᱠᱚᱭ ᱠᱚ ᱢᱮᱱᱟᱜ ᱠᱚᱣᱟ, ᱢᱟᱲᱟᱝ ᱢᱟ ᱤᱧᱤᱧ ᱛᱟᱦᱮᱸ ᱞᱮᱱᱟ, ᱢᱮᱱᱮᱡᱟᱨ ᱠᱚ ᱥᱟᱞᱟᱜ ᱤᱧ ᱧᱟᱯᱟᱢ ᱦᱤᱡᱩᱜᱼᱟ, ᱠᱳᱢᱯᱟᱱᱤ ᱨᱮᱱ ᱜᱤᱫᱽᱨᱟᱹ ᱠᱚᱧ ᱧᱮᱞ ᱟᱹᱜᱩ ᱠᱚᱣᱟ, ᱪᱮᱫᱟᱜ ᱥᱮ ᱚᱱᱟ ᱠᱳᱢᱯᱟᱱᱤ ᱥᱟᱞᱟᱜ ᱤᱧᱟᱹᱜ ᱟᱹᱰᱤ ᱤᱢᱳᱥᱚᱱᱟᱞ ᱠᱟᱱᱮᱠᱥᱚᱱ ᱢᱤᱫᱴᱟᱝ ᱢᱮᱱᱟᱜᱼᱟ᱾ ᱪᱮᱫᱟᱜ ᱥᱮ ᱚᱸᱰᱮ 2 ᱥᱟᱞ ᱠᱳᱞᱠᱟᱛᱟ ᱨᱤᱧ ᱡᱚᱵ ᱞᱮᱜᱼᱟ ᱱᱚᱰᱮ᱾ ᱛᱚ ᱧᱮᱞ ᱟᱹᱜᱩᱭᱟᱹᱧ ᱪᱮᱫ ᱞᱮᱠᱟ ᱠᱳᱢᱯᱟᱱᱤ ᱠᱚ ᱥᱮᱱᱚᱜ ᱠᱟᱱᱟ, ᱚᱱᱟᱧ ᱩᱭᱦᱟᱹᱨ ᱠᱮᱜᱼᱟ ᱱᱤᱛᱚᱜ ᱤᱧ ᱥᱮᱱᱚᱜ ᱞᱟᱹᱜᱤᱫ᱾ ᱟᱨ ᱫᱷᱚᱨᱚ ᱦᱩᱭᱮᱱᱟ ᱛᱚ ᱠᱤᱪᱷᱩ ᱜᱟᱱ ᱵᱷᱤᱰᱤᱭᱳ ᱱᱟᱜ ᱤᱧ ᱫᱮᱠᱷᱟᱣ ᱟᱯᱮᱭᱟ ᱠᱳᱢᱯᱟᱱᱤ ᱨᱮᱭᱟᱜ, ᱵᱟᱝᱠᱷᱟᱱ ᱫᱚ ᱱᱟᱜ ᱵᱟᱝᱟ᱾ ᱟᱨ ᱛᱟᱨᱯᱚᱨᱮ ᱱᱟᱜ ᱱᱟᱭᱤᱴ ᱵᱟᱥ ᱛᱮ ᱱᱟᱜ ᱤᱧ ᱚᱰᱚᱠᱚᱜᱼᱟ ᱵᱟᱨᱤᱯᱟᱫᱟ, ᱵᱟᱨᱤᱯᱟᱫᱟ ᱨᱮᱜᱮ ᱱᱟᱭᱤᱴ ᱵᱟᱥ ᱜᱮ ᱠᱳᱞᱠᱟᱛᱟ ᱠᱷᱚᱱ ᱢᱟ ᱛᱟᱦᱮᱱᱟ, ᱱᱟᱭᱤᱴ ᱵᱟᱥ ᱛᱤᱧ ᱥᱮᱱᱚᱜᱼᱟ ᱵᱟᱨᱤᱯᱟᱫᱟ, ᱵᱟᱨᱤᱯᱟᱫᱟ ᱥᱮᱛᱟᱜ ᱠᱷᱚᱱ ᱟᱨᱦᱚᱸ ᱨᱟᱭᱨᱚᱝᱯᱩᱨ ᱱᱟᱜ ᱤᱧ ᱥᱮᱱᱚᱜᱼᱟ, ᱱᱟᱜ ᱜᱟᱯᱟ ᱢᱮᱱᱟᱜ ᱛᱤᱧᱟ ᱠᱟᱹᱢᱤ ᱠᱟᱹᱴᱤᱡ᱾ ᱚᱱᱟ ᱫᱚ ᱱᱟᱜ ᱱᱮᱠᱥᱴ ᱵᱷᱤᱰᱤᱭᱳ ᱱᱟᱜ ᱤᱧ ᱞᱟᱹᱭ ᱟᱯᱮᱭᱟ ᱪᱮᱫ ᱠᱟᱹᱢᱤ ᱢᱮᱱᱟᱜᱼᱟ, ᱤᱱᱴᱟᱨᱮᱥᱴᱤᱝ ᱜᱮᱭᱟ᱾ ᱟᱨ ᱪᱮᱫ ᱤᱧ ᱞᱟᱹᱭ ᱟᱯᱮᱭᱟ, ᱵᱷᱤᱡᱟ ᱫᱚ ᱱᱟᱦᱟᱜ ᱤᱧ ᱜᱟᱯᱟ ᱢᱮᱭᱟᱝ ᱱᱟᱦᱟᱜ ᱥᱟᱹᱨᱤᱛᱟ ᱦᱤᱡᱩᱜ ᱠᱟᱱᱟ, ᱩᱱ ᱡᱚᱠᱷᱟᱡ ᱪᱮᱫ ᱱᱟᱦᱟᱜ ᱯᱟᱥᱯᱳᱨᱴ ᱱᱟᱦᱟᱜ ᱤᱧ ᱠᱟᱞᱮᱠᱴᱟ ᱱᱟᱦᱟᱜ᱾ ᱛᱟᱨᱯᱚᱨᱮ ᱟᱨ ᱫᱚᱥᱨᱟ ᱱᱟᱦᱟᱜ ᱵᱟᱨᱤᱯᱟᱫᱟ ᱱᱟᱦᱟᱜ ᱤᱧ ᱥᱮᱱᱚᱜᱼᱟ, ᱢᱟᱱᱮ 2 ᱫᱤᱱ ᱯᱚᱨᱮ ᱱᱟᱦᱟᱜ ᱟᱨ ᱱᱟᱦᱟᱜ ᱦᱤᱡᱩᱜ ᱞᱟᱹᱜᱤᱫ ᱠᱳᱞᱠᱟᱛᱟ ᱤᱧ 25 ᱛᱟᱹᱨᱤᱠᱷ, 26 ᱛᱟᱹᱨᱤᱠᱷ ᱱᱟᱦᱟᱜ ᱤᱧ ᱦᱤᱡᱩᱜᱼᱟ, 25 ᱛᱟᱹᱨᱤᱠᱷ ᱱᱟᱭᱤᱴ ᱢᱮ ᱵᱤ᱾ ᱛᱚ ᱪᱮᱫ ᱤᱧ ᱞᱟᱹᱭᱮᱫ ᱛᱟᱦᱮᱱ, ᱱᱤᱛᱚᱝ ᱢᱟᱲᱟᱝ ᱵᱚᱱ ᱥᱮᱱᱚᱜᱼᱟ ᱠᱳᱢᱯᱟᱱᱤ, ᱛᱟᱨᱯᱚᱨᱮ ᱦᱮᱡ ᱠᱟᱛᱮ ᱰᱤᱱᱟᱨ ᱵᱟᱲᱟ ᱠᱟᱛᱮ ᱵᱟᱥ ᱥᱴᱮᱱᱰ ᱵᱚᱱ ᱥᱮᱱᱚᱜᱼᱟ᱾ ᱟᱨ ᱱᱤᱛᱚᱝ ᱠᱟᱨᱟᱢᱪᱟᱸᱫᱽ ᱵᱷᱟᱭ ᱛᱟᱠᱚ ᱠᱚᱧ ᱯᱷᱳᱱ ᱟᱫ ᱠᱚᱣᱟ ᱠᱤ ᱥᱮᱴᱮᱨ ᱠᱟᱹᱱᱟᱹᱧ, ᱟᱨ ᱩᱭᱦᱟᱹᱨᱤᱧ ᱠᱟᱱ ᱛᱟᱦᱮᱸᱫ ᱠᱤᱱ, ᱪᱮᱫᱟᱜ ᱥᱮ ᱟᱹᱠᱤᱱ ᱨᱩᱢ ᱨᱮ ᱵᱟᱨ ᱦᱚᱲ ᱜᱮᱠᱤᱱ ᱛᱟᱦᱮᱱᱟ, ᱵᱟᱨ ᱦᱚᱲ ᱠᱷᱚᱱ ᱢᱤᱫ ᱦᱚᱲ ᱦᱟᱱᱛᱮ ᱱᱟᱹᱭ, ᱟᱨ ᱤᱧ ᱨᱩᱢ ᱨᱤᱧ ᱛᱟᱦᱮᱱ ᱠᱷᱟᱱ ᱡᱟᱦᱟᱸ ᱜᱮ ᱨᱚᱲ ᱞᱟᱸᱫᱟ ᱠᱚ ᱡᱟᱦᱟᱸ ᱥᱮᱫ ᱫᱟᱬᱟᱱ ᱠᱚᱞᱮ ᱥᱮᱱᱚᱜ ᱠᱟᱱ ᱛᱟᱦᱮᱸᱫ, ᱵᱟᱴ ᱱᱤᱛᱚᱝ ᱫᱚ ᱮᱠᱞᱟ ᱮᱠᱞᱟ ᱢᱮᱱᱟᱜ ᱠᱤᱱᱟ᱾ ᱛᱚ ᱟᱨ ᱨᱩᱣᱟᱹᱲ ᱠᱟᱛᱮ ᱱᱟᱦᱟᱜ ᱧᱤᱫᱟᱹ ᱟᱨ ᱫᱚᱥᱨᱟ ᱱᱟᱦᱟᱜ ᱤᱧ ᱯᱷᱳᱱ ᱟᱠᱤᱱᱟ᱾ ᱛᱚ ᱫᱮᱞᱟ ᱵᱚᱱ ᱢᱟᱲᱟᱝ, ᱟᱨ ᱛᱤᱠᱤᱱ ᱵᱮᱲᱟ ᱦᱮᱡ ᱠᱟᱛᱮ ᱠᱳᱞᱠᱟᱛᱟ ᱨᱮᱭᱟᱜ ᱯᱷᱮᱢᱟᱥ ᱵᱤᱨᱭᱟᱱᱤᱧ ᱡᱚᱢ ᱠᱮᱜᱼᱟ᱾ ᱟᱨ ᱛᱮᱦᱮᱧ ᱢᱟ ᱯᱷᱞᱟᱭᱤᱴ ᱠᱷᱚᱱ ᱜᱚᱡ ᱜᱚᱡ ᱛᱤᱧ ᱵᱟᱧᱪᱟᱜ ᱠᱟᱱ ᱛᱟᱦᱮᱸᱫ, ᱢᱚᱛᱞᱚᱵ ᱛᱮᱦᱮᱧ ᱩᱱᱟᱹᱜ ᱣᱮᱫᱟᱨ ᱠᱷᱟᱨᱟᱯ ᱞᱮᱱᱟ ᱠᱤ ᱯᱷᱞᱟᱭᱤᱴ ᱯᱩᱨᱟᱹ ᱩᱱᱟᱹᱜ ᱢᱟᱱᱮ ᱰᱮᱧᱡᱟᱨᱟᱥ ᱛᱮ ᱞᱮᱱᱰ ᱮᱱᱟ ᱥᱮ, ᱦᱚᱲ ᱡᱚᱛᱚ ᱦᱚᱲ ᱠᱚ ᱠᱟᱞᱠᱟᱞᱟᱣ ᱩᱛᱟᱹᱨ ᱮᱱᱟ᱾ ᱟᱨ ᱢᱟᱱᱮ ᱠᱟᱹᱴᱤᱡ ᱯᱨᱚᱵᱞᱮᱢᱚᱜ ᱜᱮᱭᱟ, ᱣᱮᱫᱟᱨ ᱫᱷᱚᱨᱚ ᱠᱷᱟᱨᱟᱯ ᱛᱟᱦᱮᱱᱟ, ᱪᱮᱫᱟᱜ ᱥᱮ ᱟᱥᱟᱢ ᱨᱮ ᱫᱚᱢᱮ ᱫᱟᱜᱮᱜᱼᱟ, ᱯᱩᱨᱟᱹ ᱩᱱᱟᱹᱜ ᱫᱟᱜᱮᱜᱼᱟ ᱡᱮ ᱯᱩᱨᱟᱹ ᱥᱮᱨᱢᱟ ᱠᱷᱚᱱ ᱫᱚ ᱪᱮᱫ ᱦᱚᱸ ᱜᱮ ᱵᱟᱭ ᱧᱮᱞᱚᱜ ᱠᱟᱱ ᱛᱟᱦᱮᱸᱫ, ᱚᱱᱮ ᱚᱱᱠᱟ᱾ ᱠᱤᱱᱛᱩ ᱠᱳᱞᱠᱟᱛᱟ ᱦᱮᱡ ᱠᱟᱛᱮ ᱫᱚ ᱥᱮᱯᱷᱞᱤ ᱜᱮ ᱞᱮᱱᱰ ᱮᱱᱟ, ᱪᱮᱫᱟᱜ ᱥᱮ ᱠᱳᱞᱠᱟᱛᱟ ᱨᱮᱫᱚ ᱵᱟᱭ ᱫᱟᱜᱮᱜᱼᱟ᱾ ᱛᱚ ᱫᱮᱞᱟ ᱢᱟ ᱠᱳᱢᱯᱟᱱᱤ ᱵᱚᱱ ᱥᱮᱱ ᱞᱮᱱ ᱜᱮ᱾ ᱮᱠᱪᱩᱭᱮᱞᱤ ᱤᱧ ᱵᱟᱨᱤᱯᱟᱫᱟ ᱦᱤᱡᱩᱜ ᱵᱟᱠᱷᱨᱟᱧ ᱵᱚᱛᱚᱨᱚᱜ ᱠᱟᱱ ᱛᱟᱦᱮᱸᱫ, ᱪᱮᱫᱟᱜ ᱥᱮ ᱟᱵᱚ ᱱᱚᱛᱮ ᱢᱟ ᱥᱚᱠᱛᱚᱭ ᱥᱤᱛᱩᱝᱟ᱾ ᱛᱚ ᱦᱮᱡ ᱠᱟᱛᱮᱧ ᱧᱮᱞ ᱠᱮᱫᱟ ᱢᱳᱥᱚᱢ ᱯᱩᱨᱟᱹ ᱴᱷᱟᱱᱰᱟ ᱜᱮᱭᱟ, ᱪᱮᱫᱟᱜ ᱥᱮ ᱫᱟᱜ ᱫᱟᱜ ᱢᱟᱱᱮ ᱫᱟᱜ ᱫᱟᱜ ᱞᱟᱹᱜᱤᱫ ᱱᱟᱭ᱾ ᱟᱨ ᱦᱚᱞᱟ ᱯᱟᱞᱮ ᱫᱟᱜ ᱮᱫ ᱛᱟᱦᱮᱸᱫ᱾ ᱛᱚ ᱥᱮᱛᱟᱜ ᱨᱮ ᱵᱟᱨᱤᱯᱟᱫᱟ 5 ᱵᱟᱡᱮ ᱥᱮᱴᱮᱨ ᱞᱮᱱᱟᱹᱧ, ᱥᱮᱴᱮᱨ ᱠᱟᱛᱮ ᱨᱮᱥᱴ ᱤᱧ ᱦᱟᱛᱟᱣ ᱠᱮᱫᱟ 2-3 ᱜᱷᱚᱱᱴᱟ᱾ 2-3 ᱜᱷᱚᱱᱴᱟ ᱨᱮᱥᱴ ᱦᱟᱛᱟᱣ ᱠᱟᱛᱮ ᱤᱧ ᱨᱟᱭᱨᱚᱝᱯᱩᱨ ᱥᱮᱱᱚᱜ ᱠᱟᱛᱷᱟ, ᱵᱟᱴ ᱧᱤᱫᱟᱹ ᱱᱟᱜ ᱤᱧ ᱚᱰᱚᱠᱚᱜᱼᱟ, ᱛᱮᱦᱮᱧ ᱠᱟᱹᱢᱤ ᱛᱤᱧ ᱵᱟᱹᱱᱩᱜ ᱟᱹᱱᱤᱡ᱾ ᱧᱤᱫᱟᱹ ᱱᱟᱦᱟᱜ ᱢᱮᱱᱟᱜ ᱛᱤᱧᱟᱹ ᱱᱟᱦᱟᱜ, ᱜᱟᱯᱟ ᱥᱩᱴᱤᱝ ᱢᱮᱱᱟᱜ ᱛᱤᱧᱟᱹ, ᱵᱟᱴ 25 ᱛᱟᱹᱨᱤᱠᱷ ᱦᱚᱸ ᱠᱳᱞᱠᱟᱛᱟ ᱱᱟᱜ ᱥᱮᱱᱚᱜ ᱛᱟᱦᱮᱸ ᱨᱮᱱᱟᱜ ᱪᱮᱫ ᱞᱮᱠᱟ ᱱᱟᱦᱟᱜ ᱤᱧ ᱢᱮᱱᱮᱡᱮᱜᱼᱟ᱾ ᱟᱨ ᱱᱤᱛᱚᱝ ᱫᱚ ᱚᱨᱡᱩᱱ ᱵᱷᱟᱭ ᱛᱟᱠᱚ ᱠᱚ ᱯᱷᱳᱱ ᱞᱮᱜᱼᱟ, ᱥᱩᱱᱤᱞᱟᱜ ᱯᱨᱚᱰᱟᱠᱥᱚᱱ ᱦᱟᱣᱩᱥ ᱨᱮ ᱥᱩᱴᱤᱝ ᱥᱮᱱᱚᱜ ᱠᱟᱱᱟ᱾ ᱛᱚ ᱞᱤᱢᱚᱱ ᱛᱟᱠᱚ ᱠᱚ ᱦᱮᱡ ᱟᱠᱟᱱᱟ, ᱥᱚᱧᱡᱩ ᱵᱷᱟᱭ ᱦᱚᱸ ᱢᱮᱱᱟᱭᱟ᱾ ᱛᱚ ᱡᱚᱛᱚ ᱦᱚᱲ ᱥᱟᱞᱟᱜ ᱟᱹᱰᱤ ᱫᱤᱱ ᱦᱩᱭᱮᱱᱟ ᱟᱹᱣᱨᱤᱧ ᱧᱟᱯᱟᱢ, ᱟᱨ ᱵᱟᱨᱤᱯᱟᱫᱟ ᱦᱚᱸ ᱟᱹᱣᱨᱤᱧ ᱫᱟᱬᱟᱭᱟ᱾ ᱛᱚ ᱥᱠᱩᱴᱤᱧ ᱥᱟᱵ ᱠᱮᱜᱼᱟ, ᱥᱠᱩᱴᱤ ᱥᱟᱵ ᱠᱟᱛᱮ ᱚᱰᱚᱠ ᱦᱩᱭᱮᱱᱟ ᱫᱟᱬᱟᱱ᱾ ᱟᱨ ᱱᱤᱛᱚᱜ ᱤᱧ ᱥᱮᱱᱚᱜ ᱠᱟᱱᱟ ᱫᱟᱬᱟ ᱵᱟᱲᱟ ᱠᱟᱛᱮ, ᱠᱟᱹᱴᱤᱡ ᱡᱟᱦᱟᱱᱟᱜ ᱠᱚ ᱪᱟ ᱵᱟ ᱧᱩ ᱵᱟᱲᱟ ᱠᱟᱛᱮ ᱟᱠᱚ ᱥᱟᱶ ᱧᱟᱯᱟᱢ ᱠᱟᱛᱮ ᱦᱮᱡ ᱠᱟᱛᱮ ᱫᱟᱠᱟ ᱡᱚᱢ ᱦᱩᱭᱩᱜᱼᱟ ᱱᱟᱦᱟᱜ᱾ ᱟᱨ ᱢᱤᱫᱴᱟᱝ ᱵᱟᱯᱞᱟ ᱚᱲᱟᱜ ᱦᱚᱸ ᱛᱮᱦᱮᱧ ᱥᱮᱱᱚᱜ ᱨᱮᱭᱟᱜ ᱢᱮᱱᱟᱜᱼᱟ, ᱵᱟᱹᱧ ᱵᱟᱲᱟᱭᱟ᱾ ᱛᱚ ᱫᱮᱞᱟ ᱵᱚᱱ ᱟᱠᱚ ᱴᱷᱮᱱ ᱢᱟᱲᱟᱝ ᱵᱚᱱ ᱥᱮᱴᱮᱨ ᱞᱮᱱ ᱜᱮ, ᱞᱤᱢᱚᱱ ᱛᱮᱠᱚ ᱴᱷᱮᱱ᱾ ᱥᱩᱢ ᱢᱮᱱᱟᱭᱟ ᱱᱚᱰᱮ, ᱢᱤᱫᱴᱟᱝ ᱵᱚᱱ ᱥᱮᱨᱮᱧ ᱟᱭᱟ᱾ ᱞᱟᱜᱟᱣᱮᱱᱟ᱾ ᱞᱟᱜᱟᱣᱮᱱᱟ, ᱢᱚᱱᱮ ᱫᱚ ᱞᱟᱜᱟᱣᱮᱱᱟ᱾ ᱠᱮᱥᱟ ᱛᱷᱟ ᱞᱤᱨᱤᱠᱥ ᱯᱟᱛᱟ ᱦᱟᱭ ᱟᱯᱠᱳ? ᱟᱢᱟᱜ ᱪᱮᱢᱮᱠ ᱪᱮᱢᱮᱠ ᱢᱟᱥᱮ ᱛᱟᱲᱟᱢ ᱧᱮᱞᱛᱮ᱾ Oh my God, कितना सुंदर गाना है मेरे लिए। Thank you so much. Propose किया इनडायरेक्टली, पता नहीं चला। और कैसे हैं आप? ᱪᱮᱫ ᱞᱮᱠᱟ ᱢᱮᱱᱟᱢᱟ? ᱴᱷᱤᱠ ᱜᱮᱭᱟ᱾ ᱴᱷᱤᱠ ᱜᱮ, ᱵᱮᱥ ᱜᱮ, ᱵᱮᱥ ᱜᱮ᱾ ᱵᱮᱥ ᱜᱮ, ᱵᱮᱥ ᱜᱮ᱾ ᱟᱨ ᱡᱩᱫᱤ ᱵᱟᱨᱤᱯᱟᱫᱟ ᱨᱮ ᱛᱟᱦᱮᱱᱟᱢ, ᱮᱱᱠᱷᱟᱱ ᱫᱚ ᱥᱟᱱᱛᱟᱲ ᱪᱮᱫ ᱦᱩᱭᱟᱢᱟ᱾ ᱴᱷᱤᱠ ᱜᱮᱭᱟ᱾ ᱦᱳᱭ᱾ ᱟᱨ ᱪᱮᱫ ᱤᱧ ᱞᱟᱹᱭᱟ, ᱫᱟᱠᱟ ᱡᱚᱢ ᱠᱮᱜᱼᱟᱢ? ᱵᱟᱝ᱾ ᱵᱟᱝᱟ? ᱵᱟᱝ᱾ ᱚᱱᱟ ᱠᱷᱟᱹᱛᱤᱨ ᱱᱚᱝᱠᱟ ᱢᱚᱨᱟᱜ ᱠᱟᱱᱟᱢ ᱟᱢ ᱫᱚ᱾ ᱩᱞᱴᱟᱹ ᱩᱞᱴᱟᱹ, ᱢᱟᱱᱮ ᱥᱚᱠᱛᱚ ᱥᱚᱠᱛᱚ ᱡᱚᱢ ᱢᱮ, ᱢᱚᱴᱟ ᱧᱚᱜᱚᱜ ᱢᱮ᱾ ᱥᱚᱢᱚᱡᱽ ᱢᱮ? ᱛᱚ ᱮᱠᱪᱩᱭᱮᱞᱤ ᱱᱩᱭ ᱫᱚ ᱢᱟᱥᱩᱢ ᱠᱟᱱᱟ᱾ ᱱᱟᱣᱟ ᱱᱟᱣᱟ, ᱢᱚᱛᱞᱚᱵ ᱱᱟᱣᱟ ᱫᱚ ᱵᱟᱝᱟ, ᱠᱚᱢ ᱥᱮ ᱠᱚᱢ 6, 7, 8, 10 ᱴᱤ ᱢᱤᱭᱩᱡᱤᱠ ᱵᱷᱤᱰᱤᱭᱳ ᱠᱚᱨᱟᱣ ᱦᱩᱭ ᱟᱠᱟᱱᱟ᱾ 15᱾ 15? ᱦᱳᱭ᱾ ᱟᱨ ᱱᱚᱛᱮ ᱨᱮ ᱟᱞᱮ ᱨᱮᱱ ᱴᱤᱢ ᱢᱮᱱᱟᱜ ᱠᱚᱣᱟ᱾ ᱟᱨ ᱞᱤᱢᱟᱹᱱ ᱛᱟᱠᱚ, ᱥᱚᱧᱡᱩ ᱛᱟᱠᱚ ᱦᱟᱱᱛᱮ ᱫᱟᱬᱟᱱ ᱠᱚ ᱥᱮᱱ ᱟᱠᱟᱱᱟ᱾ ᱤᱧ ᱨᱮᱱ ᱚᱰᱤᱭᱮᱱᱥ